ᱥᱟᱱᱟᱢ ᱜᱟᱛᱮ ᱠᱚ ᱡᱚᱦᱟᱨ ᱜᱮ ᱛᱟᱵᱚᱱ, ᱤᱧ ᱜᱮ ᱯᱷᱟᱹᱜᱩ ᱠᱤᱥᱠᱩ᱾ ᱟᱨ ᱛᱮᱦᱮᱧᱟᱜ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱛᱚ ᱜᱟᱛᱮ ᱠᱚ, ᱦᱚᱞᱟᱱᱟᱜ ᱵᱷᱤᱰᱤᱭᱳ ᱨᱮ ᱟᱞᱮᱭᱟᱜ ᱚᱱᱟ ᱰᱩᱝᱨᱤ ᱵᱟᱲᱜᱮ ᱨᱮ ᱟᱹᱰᱤ ᱞᱮᱠᱟᱱ ᱫᱟᱨᱮ ᱠᱚ ᱨᱚᱦᱚᱭ ᱟᱠᱟᱱᱟ, ᱚᱱᱟ ᱠᱚᱜᱮᱧ ᱫᱮᱠᱷᱟᱣᱟᱫ ᱵᱚᱱᱟ ᱛᱟᱦᱮᱱ᱾ ᱛᱚ ᱛᱮᱦᱮᱧᱟᱜ ᱵᱞᱚᱜ ᱨᱮᱫᱚ ᱟᱞᱮᱭᱟᱜ ᱚᱲᱟᱜ ᱵᱟᱲᱜᱮ ᱨᱮ, ᱚᱲᱟᱜ ᱵᱟᱲᱜᱮ ᱨᱮᱦᱚᱸ ᱟᱹᱰᱤ ᱞᱮᱠᱟᱱ ᱫᱟᱨᱮ ᱨᱚᱦᱚᱭ ᱦᱩᱭ ᱟᱠᱟᱱᱟ᱾ ᱛᱚᱵᱮ ᱚᱱᱟ ᱠᱚᱜᱮᱧ ᱫᱮᱠᱷᱟᱣ ᱟᱵᱚᱱᱟ ᱛᱟᱵᱚᱱ, ᱟᱨ ᱵᱷᱤᱰᱤᱭᱳ ᱨᱮ ᱫᱮᱞᱟ ᱵᱚᱱ ᱡᱚᱲᱟᱣ ᱛᱟᱦᱮᱱ ᱢᱟ᱾ ᱟᱨ ᱱᱚᱣᱟ ᱪᱮᱱᱮᱞ ᱨᱮ ᱡᱟᱦᱟᱸᱭ ᱠᱚᱵᱚᱱ ᱱᱟᱣᱟ ᱜᱮᱭᱟ, ᱪᱮᱱᱮᱞ ᱥᱟᱵᱥᱠᱨᱟᱭᱤᱵ ᱟᱞᱚᱵᱚᱱ ᱦᱤᱲᱤᱧ ᱢᱟ᱾ ᱟᱨ ᱫᱮᱞᱟ ᱵᱚᱱ ᱛᱚᱵᱮ ᱚᱱᱟ ᱵᱟᱲᱜᱮ ᱠᱚᱨᱮᱱᱟᱜ ᱫᱟᱨᱮ ᱜᱮᱵᱚᱱ ᱧᱮᱞ ᱞᱮᱜᱮ᱾ ᱜᱟᱛᱮ ᱠᱚ, ᱱᱚᱜᱼᱚ ᱱᱚᱣᱟ ᱜᱮ ᱱᱟᱦᱟᱜ ᱟᱞᱮᱭᱟᱜ ᱵᱟᱲᱜᱮ ᱛᱟᱵᱚᱱ᱾ ᱱᱚᱛᱮ ᱱᱚᱣᱟ ᱵᱟᱲᱜᱮ ᱱᱟᱦᱟᱜ, ᱚᱱᱛᱮ ᱨᱮ ᱠᱟᱭᱨᱟ ᱫᱟᱨᱮ ᱠᱚ ᱢᱮᱱᱟᱜᱼᱟ᱾ ᱟᱨ ᱱᱚᱜᱼᱚ ᱱᱚᱝᱠᱟ ᱛᱮ ᱱᱟᱦᱟᱜ ᱞᱮᱢᱵᱩ ᱫᱟᱨᱮ ᱨᱚᱦᱚᱭ ᱟᱠᱟᱱᱟ, ᱞᱮᱢᱵᱩ ᱫᱟᱨᱮ ᱨᱚᱦᱚᱭ ᱟᱠᱟᱱᱟ᱾ ᱱᱚᱛᱮ ᱠᱷᱚᱱᱤᱧ ᱫᱮᱠᱷᱟᱣ ᱟᱵᱚᱱ ᱠᱟᱱᱟ ᱦᱟᱯᱮ᱾ ᱱᱚᱝᱠᱟ ᱱᱚᱝᱠᱟᱛᱮ ᱫᱷᱟᱨᱮ ᱫᱷᱟᱨᱮ ᱛᱮ ᱞᱮᱢᱵᱩ ᱫᱟᱨᱮ ᱨᱚᱦᱚᱭ ᱟᱠᱟᱱᱟ᱾ ᱟᱨ ᱱᱟᱣᱟ ᱥᱟᱭᱤᱰ ᱛᱮᱦᱚᱸ ᱚᱱᱠᱟ ᱛᱮ ᱱᱟᱦᱟᱜ ᱵᱟᱭ ᱧᱮᱞᱚᱜ ᱠᱟᱱᱟ᱾ ᱫᱮᱞᱟᱝ ᱵᱚᱱ ᱥᱩᱨ ᱠᱷᱚᱱᱤᱧ ᱫᱮᱠᱷᱟᱣ ᱟᱵᱚᱱ ᱠᱟᱱᱟ ᱱᱟᱦᱟᱜ᱾ ᱛᱚ ᱜᱟᱛᱮ ᱠᱚ, ᱱᱚᱜᱼᱚ ᱱᱚᱣᱟ ᱫᱚ ᱱᱟᱦᱟᱜ ᱵᱷᱩᱸᱰᱤ ᱫᱟᱨᱮ ᱠᱟᱱᱟ ᱛᱟᱵᱚᱱ᱾ ᱟᱨ ᱱᱚᱣᱟ ᱫᱚ ᱟᱡ ᱛᱮᱜᱮ ᱚᱢᱚᱱ ᱟᱠᱟᱱᱟ, ᱡᱚ ᱠᱚᱫᱚ ᱵᱟᱭ ᱡᱚᱜ ᱠᱟᱱᱟ ᱦᱟᱯᱮ᱾ ᱟᱨ ᱞᱮᱢᱵᱩ ᱫᱟᱨᱮ ᱫᱚ ᱱᱟᱦᱟᱜ ᱱᱚᱸᱰᱮ ᱠᱷᱚᱱ ᱥᱴᱟᱨᱴᱤᱝ ᱠᱟᱱᱟ᱾ ᱱᱚᱜᱼᱚᱭ ᱢᱤᱫᱴᱟᱝ ᱞᱮᱢᱵᱩ ᱫᱟᱨᱮ ᱜᱟᱡᱟᱲ ᱧᱚᱜ ᱟᱠᱟᱱ ᱱᱟᱦᱟᱜ᱾ ᱟᱨ ᱱᱩᱭ ᱢᱤᱫᱴᱟᱝ ᱞᱮᱢᱵᱩ ᱫᱟᱨᱮ ᱟᱹᱰᱤ ᱥᱚᱠᱛᱚᱭ ᱩᱥᱩᱞ ᱟᱠᱟᱱᱟ᱾ ᱟᱨ ᱠᱮᱢᱮᱨᱟ ᱨᱮᱫᱚ ᱱᱟᱦᱟᱜ ᱩᱱᱟᱹᱜ ᱵᱟᱭ ᱴᱷᱤᱠᱟᱹ ᱜᱚᱫᱚᱜᱼᱟ ᱛᱟᱵᱚᱱ᱾ ᱱᱩᱭ ᱢᱤᱫᱴᱟᱝ, ᱟᱨ ᱱᱟᱦᱟᱜ ᱢᱤᱫᱴᱟᱝ, ᱱᱩᱭ ᱦᱚᱸ ᱩᱥᱩᱞ ᱟᱠᱟᱱ ᱜᱮᱭᱟ᱾ ᱥᱴᱟᱨᱴᱤᱝ ᱱᱟᱦᱟᱜ ᱡᱚ ᱠᱟᱱᱟ ᱠᱟᱹᱡ ᱠᱟᱹᱡ ᱫᱷᱟᱨᱟ ᱜᱮ᱾ ᱨᱟᱱ ᱠᱚ ᱥᱯᱨᱮ ᱧᱚᱜ ᱦᱩᱭᱩᱜᱼᱟ ᱠᱚ ᱢᱮᱱᱟ, ᱮᱱᱠᱷᱟᱱ ᱵᱷᱟᱹᱜᱤ ᱡᱚᱜᱼᱟ᱾ ᱛᱚ ᱱᱮᱠᱥᱴ ᱱᱟᱦᱟᱜ ᱡᱟᱦᱟᱸ ᱛᱤᱥ ᱵᱟᱦᱟᱜᱼᱟ ᱛᱟᱵᱚᱱ, ᱩᱱ ᱡᱚᱦᱚᱜ ᱫᱚ ᱱᱤᱦᱟᱹᱛ ᱥᱯᱨᱮ ᱧᱚᱜ ᱦᱩᱭᱩᱜᱼᱟ᱾ ᱚᱸᱰᱮ ᱨᱟᱱ ᱫᱚᱠᱟᱱ ᱨᱤᱧ ᱠᱩᱞᱤ ᱞᱮᱫ ᱠᱚᱣᱟ, ᱱᱚᱜᱼᱚ ᱱᱚᱝᱠᱟ ᱡᱚ ᱧᱚᱜ ᱠᱟᱱᱟ ᱛᱟᱵᱚᱱ, ᱱᱚᱜᱼᱚ ᱱᱚᱝᱠᱟ᱾ ᱤᱧ ᱜᱤᱧ ᱨᱚᱦᱚᱭ ᱞᱟᱜᱼᱟ, ᱛᱚ ᱡᱚ ᱠᱟᱱᱟ ᱯᱷᱟᱭᱱᱟᱞᱤ᱾ ᱠᱩᱥᱤ ᱵᱩᱡᱷᱟᱹᱜ ᱠᱟᱱᱟ ᱡᱚ ᱠᱚ ᱧᱮᱞ ᱠᱟᱛᱮᱱ᱾ ᱤᱧ ᱠᱷᱚᱱ ᱦᱩᱰᱤᱧᱤᱡ ᱥᱟᱜ ᱞᱤᱧ ᱨᱚᱦᱚᱭ ᱞᱟᱜᱼᱟ ᱚᱱᱠᱟ ᱫᱚ᱾ ᱛᱚ ᱠᱮᱭᱟᱨ ᱫᱚ ᱱᱟᱦᱟᱜ ᱤᱧ ᱜᱮ ᱢᱚᱴᱟᱢᱩᱴᱤ ᱰᱷᱮᱨ ᱫᱚᱧ ᱤᱫᱤ ᱟᱠᱟᱫ ᱛᱟᱵᱚᱱ, ᱚᱲᱟᱜ ᱨᱮᱢᱟ ᱤᱧ ᱜᱤᱧ ᱛᱟᱦᱮᱱᱟ᱾ ᱱᱩᱭ ᱫᱚ ᱦᱩᱰᱤᱧ ᱫᱷᱟᱨᱟ ᱜᱮᱭᱟ᱾ ᱱᱚᱣᱟ ᱞᱟᱭᱤᱱ ᱛᱮ ᱪᱟᱨᱴᱤ, ᱫᱩᱭ, ᱪᱟᱨ, ᱚ ᱵᱟᱝᱟ, ᱯᱟᱸᱪᱴᱤ᱾ ᱦᱟᱱᱛᱮ ᱱᱟᱦᱟᱜ ᱢᱮᱱᱟᱜᱼᱟ, ᱩᱱᱤᱧ ᱫᱮᱠᱷᱟᱣ ᱟᱵᱚᱱᱟ ᱛᱟᱵᱚᱱ᱾ ᱱᱚᱝᱠᱟᱛᱮ ᱱᱩᱠᱩ᱾ ᱟᱨ ᱱᱮᱠᱥᱴ ᱥᱟᱭᱤᱰ, ᱱᱟᱣᱟ ᱥᱟᱭᱤᱰ ᱛᱮ ᱱᱟᱦᱟᱜ᱾ ᱟᱪᱪᱷᱟ, ᱱᱚᱰᱮ ᱦᱚᱸ ᱛᱟᱞᱟᱨᱮ ᱩᱞ ᱫᱟᱨᱮ ᱢᱤᱫᱴᱟᱝ ᱢᱮᱱᱟᱜᱼᱟ, ᱱᱩᱭ ᱛᱟᱨᱟ, ᱱᱩᱭ ᱩᱞ ᱫᱟᱨᱮ ᱱᱚᱜᱼᱚ ᱱᱚᱝᱠᱟ ᱮᱴᱮᱫ ᱧᱚᱜ ᱠᱟᱹᱧ ᱛᱟᱵᱚᱱ᱾ ᱦᱟᱱᱛᱮ ᱰᱷᱚᱲᱟ ᱢᱮᱱᱟᱜᱼᱟ, ᱵᱟᱲᱜᱮ ᱦᱟᱱᱟ ᱢᱟᱫ ᱫᱟᱨᱮ ᱠᱚ ᱟᱵᱚᱣᱟᱜ ᱜᱮ ᱱᱟᱦᱟᱜ᱾ ᱱᱩᱭ ᱢᱤᱫᱴᱟᱝ, ᱱᱚᱣᱟ ᱫᱚ ᱱᱮᱠᱥᱴ ᱥᱟᱭᱤᱰ ᱠᱟᱱᱟ, ᱱᱩᱭ ᱪᱟᱨᱴᱤ᱾ ᱱᱩᱭ ᱢᱤᱫᱴᱟᱝ ᱞᱮᱢᱵᱩ ᱫᱟᱨᱮ, ᱱᱚᱣᱟ ᱞᱟᱭᱤᱱ ᱛᱮ ᱪᱟᱨᱴᱤ, ᱚᱱᱠᱟ ᱫᱚ ᱯᱟᱸᱪᱴᱤ ᱠᱟᱛᱮᱧ ᱨᱚᱦᱚᱭ ᱞᱮᱫ ᱠᱚᱣᱟ᱾ ᱦᱟᱱᱟ ᱥᱟᱭᱤᱰ ᱨᱤᱱᱤᱡ ᱫᱚ ᱢᱤᱫᱴᱟᱝ ᱫᱚ ᱜᱚᱡ ᱮᱱᱟ ᱛᱟᱵᱚᱱ᱾ ᱱᱚᱜᱼᱚ ᱱᱚᱣᱟ ᱦᱚᱸ ᱱᱩᱭ, ᱟᱨ ᱱᱩᱜᱼᱩ ᱱᱩᱭ ᱦᱟᱭᱮᱥᱴ ᱮ ᱢᱟᱨᱟᱝᱟ᱾ ᱮᱠᱫᱚᱢ ᱚᱱᱠᱟᱭ ᱩᱥᱩᱞ ᱟᱠᱟᱱᱟ, ᱥᱤᱫᱷᱟᱹ ᱵᱟᱭ ᱛᱤᱸᱜᱩ ᱫᱟᱲᱮᱭᱟᱜ ᱠᱟᱱᱟ, ᱱᱟᱹᱲᱠᱩᱡ ᱮᱱᱟᱭ, ᱞᱤᱰᱩᱨ ᱮᱱᱟ᱾ ᱟᱨ ᱱᱚᱜᱼᱚ ᱱᱚᱝᱠᱟ ᱡᱚ ᱠᱚ ᱛᱟᱵᱚᱱ ᱱᱚᱜᱼᱚᱭ ᱡᱚ ᱠᱟᱱᱟ ᱠᱚ᱾ ᱩᱱᱠᱩ ᱡᱚ ᱠᱟᱱᱟ ᱚᱱᱠᱟ ᱫᱚ 15-20ᱴᱤ ᱜᱟᱱ᱾ ᱛᱚ ᱱᱮᱠᱥᱴ ᱵᱟᱦᱟᱜ ᱡᱚᱠᱷᱚᱱ ᱥᱯᱨᱮ ᱦᱩᱭᱩᱜᱼᱟ, ᱛᱟᱠᱤ ᱢᱟᱱᱮ ᱪᱮᱨᱦᱟ ᱫᱷᱟᱨᱟ ᱡᱚᱜ ᱢᱟ ᱱᱟᱦᱟᱜ ᱛᱟᱵᱚᱱ᱾ ᱟᱪᱪᱷᱟ ᱦᱳ, ᱛᱟᱨᱯᱚᱨᱮ ᱟᱪᱪᱷᱟ, ᱰᱟᱹᱲᱤᱢ ᱫᱟᱨᱮ ᱦᱚᱸᱧ ᱫᱮᱠᱷᱟᱣ ᱟᱵᱚᱱ ᱠᱟᱱᱟ᱾ ᱞᱮᱢᱵᱩ ᱫᱟᱨᱮ ᱫᱚ ᱦᱩᱭᱱᱟ ᱱᱚᱣᱟ ᱥᱟᱭᱤᱰ ᱛᱮ ᱪᱟᱨᱴᱤ, ᱱᱚᱣᱟ ᱞᱟᱭᱤᱱ ᱛᱮ, ᱟᱨ ᱦᱟᱱᱟ ᱞᱟᱭᱤᱱ ᱛᱮᱧ ᱫᱮᱠᱷᱟᱣᱮᱫ ᱵᱚᱱᱟ ᱪᱟᱨᱴᱤ᱾ ᱟᱨ ᱱᱚᱜᱼᱚ ᱱᱚᱣᱟ ᱫᱚ ᱡᱟᱰᱟ ᱫᱟᱨᱮ, ᱟᱡ ᱛᱮᱜᱮ ᱱᱚᱣᱟ ᱦᱚᱸ ᱚᱢᱚᱱ ᱟᱠᱟᱱᱟ᱾ ᱵᱟᱲᱜᱮ ᱨᱮᱫᱚ ᱟᱡ ᱛᱮᱜᱮ ᱚᱢᱚᱱᱚᱜᱼᱟ ᱡᱟᱰᱟ ᱫᱟᱨᱮ ᱠᱚᱫᱚ᱾ ᱟᱨ ᱱᱚᱜᱼᱚ ᱱᱚᱣᱟ ᱫᱚ ᱰᱟᱹᱲᱤᱢᱵᱚ ᱫᱟᱨᱮ᱾ ᱢᱟᱨᱟᱝ ᱜᱮ ᱥᱚᱠᱛᱚᱭ ᱢᱟᱨᱟᱝ ᱠᱟᱱᱟ, ᱠᱤᱱᱛᱩ ᱵᱟᱭ ᱡᱚᱜ ᱠᱟᱱᱟ, ᱵᱟᱦᱟᱜ ᱠᱟᱱᱟ ᱟᱨ ᱧᱩᱨᱩᱜ ᱠᱟᱱᱟ ᱛᱟᱵᱚᱱ᱾ ᱱᱚᱰᱮ ᱦᱚᱸ ᱨᱟᱱ ᱥᱯᱨᱮ ᱧᱚᱜ ᱦᱩᱭᱩᱜᱼᱟ, ᱡᱟᱦᱟᱸ ᱞᱮᱠᱟ ᱠᱚ ᱞᱟᱹᱭᱮᱫᱼᱟ ᱛᱟᱵᱚᱱ ᱩᱱᱠᱩ ᱨᱟᱱ ᱫᱚᱠᱟᱱ ᱵᱟᱞᱟ ᱠᱚ, ᱠᱨᱩᱥᱤ ᱵᱟᱞᱟ᱾ ᱩᱱᱤ ᱟᱹᱰᱤ ᱢᱟᱨᱟᱝ ᱜᱮᱭᱟᱭ᱾ ᱟᱪᱪᱷᱟ, ᱫᱮᱞᱟ ᱵᱚᱱ ᱱᱟᱦᱟᱜ ᱤᱧ ᱫᱮᱠᱷᱟᱣ ᱟᱵᱚᱱ ᱠᱟᱱᱟ᱾ ᱟᱨ ᱱᱚᱜᱼᱚ ᱫᱚ ᱠᱟᱭᱨᱟ ᱫᱟᱨᱮ ᱨᱚᱦᱚᱭ ᱦᱩᱭ ᱠᱟᱱᱟ ᱛᱟᱵᱚᱱ᱾ ᱫᱤᱱ ᱜᱮ ᱡᱚᱜᱼᱟ, ᱟᱫᱚ ᱦᱟᱯᱮ ᱱᱤᱛᱚᱜ ᱠᱤᱪᱷᱩ ᱫᱤᱱ ᱦᱩᱭ ᱜᱚᱫ ᱠᱟᱱᱟ ᱱᱟᱦᱟᱜ, ᱵᱟᱭ ᱡᱚ ᱠᱟᱱᱟ᱾ ᱛᱤᱥ ᱡᱚᱜ ᱠᱟᱱᱟ ᱵᱚᱱ ᱧᱮᱞᱮᱫᱼᱟ ᱱᱟᱦᱟᱜ ᱵᱚᱱ᱾ ᱠᱟᱭᱨᱟ ᱫᱟᱨᱮ᱾ ᱟᱨ ᱱᱟᱦᱟᱜ ᱛᱮᱨᱮ ᱢᱤᱫᱴᱟᱝ ᱰᱟᱹᱲᱤᱢᱵᱚ ᱫᱟᱨᱮ ᱢᱮᱱᱟᱜᱼᱟ, ᱫᱮᱞᱟ ᱵᱚᱱ ᱧᱮᱞᱮᱫᱼᱟ ᱱᱟᱦᱟᱜ᱾ ᱱᱚᱜᱼᱚᱭ ᱛᱟᱨᱟ ᱱᱩᱭ ᱫᱚᱭ ᱵᱟᱦᱟ ᱟᱠᱟᱱᱟ, ᱚᱱᱟ ᱵᱟᱦᱟ ᱧᱮᱞ ᱵᱟᱛᱟᱣ ᱵᱚᱱᱟ᱾ ᱱᱩᱭ ᱫᱚ ᱡᱚᱜ ᱠᱟᱱᱟ ᱛᱟᱵᱚᱱ, ᱵᱟᱨᱭᱟ ᱡᱚ ᱞᱮᱱᱟ᱾ Opening first. ᱟᱨ ᱱᱤᱭᱟᱹ ᱫᱷᱟᱣ ᱵᱟᱦᱟ ᱠᱟᱱᱟ, ᱡᱚᱜᱼᱟ ᱱᱟᱜ᱾ ᱟᱴᱮᱫ ᱦᱩᱭ ᱠᱟᱱᱟ, ᱢᱮᱨᱚᱢ ᱠᱚᱠᱚ ᱡᱚᱢᱮᱫᱼᱟ ᱛᱚ᱾ ᱟᱨ ᱱᱩᱭ ᱱᱚᱰᱮ ᱱᱚᱣᱟ, ᱚᱱᱟ ᱯᱷᱟᱥᱴ ᱞᱟᱭᱤᱱ ᱥᱟᱭᱤᱰ ᱱᱩᱭ ᱞᱮᱢᱵᱩ ᱫᱟᱨᱮ, ᱱᱩᱭ ᱫᱚ ᱦᱩᱰᱤᱧ ᱫᱷᱟᱨᱟ ᱜᱮᱭᱟ ᱛᱟᱵᱚᱱ, ᱱᱩᱭ ᱫᱚ ᱵᱟᱧᱪᱟᱣ ᱟᱠᱟᱱ ᱜᱮᱭᱟ᱾ ᱦᱟᱱᱟ ᱞᱟᱭᱤᱱ ᱨᱮᱦᱚᱸ ᱨᱚᱦᱚᱭ ᱦᱩᱭ ᱞᱮᱱᱟ, ᱟᱫᱚ ᱢᱤᱫᱴᱟᱝ ᱫᱚ ᱜᱚᱡ ᱮᱱᱟ ᱛᱟᱵᱚᱱ᱾ ᱟᱪᱪᱷᱟ, ᱴᱷᱤᱠ ᱜᱮᱭᱟ, ᱦᱟᱱᱟ, ᱱᱚᱣᱟ ᱠᱷᱚᱱ ᱦᱟᱱᱛᱮ ᱵᱟᱦᱨᱮ ᱧᱚᱜ ᱨᱮ, ᱚᱱᱛᱮ ᱨᱮ ᱨᱚᱦᱚᱭ ᱦᱩᱭ ᱟᱠᱟᱱᱟ ᱱᱟᱦᱟᱜ ᱵᱟᱨᱭᱟ ᱯᱮᱭᱟ ᱫᱟᱨᱮ, ᱚᱱᱟᱧ ᱫᱮᱠᱷᱟᱣ ᱟᱵᱚᱱ ᱠᱟᱱᱟ᱾ ᱫᱮᱞᱟᱝ ᱵᱚᱱ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ᱾ ᱱᱚᱜᱼᱚ ᱱᱚᱝᱠᱟ ᱜᱟᱡᱟᱲ ᱧᱚᱜ ᱠᱟᱱᱟ ᱫᱟᱨᱮ ᱠᱚ, ᱱᱚᱝᱠᱟ ᱟᱹᱰᱤ ᱯᱮᱸᱰᱮ ᱫᱟᱨᱮ, ᱥᱟᱹᱨᱩ ᱫᱟᱨᱮ, ᱚᱱᱮ ᱚᱱᱛᱮ ᱚᱱᱟ ᱫᱚ ᱥᱟᱥᱟᱝ ᱫᱟᱨᱮ ᱠᱟᱱᱟ ᱛᱟᱵᱚᱱ᱾ ᱫᱟᱨᱮ ᱨᱚᱦᱚᱭ ᱪᱟᱥᱵᱟᱥ ᱟᱹᱰᱤ ᱢᱚᱡᱟ ᱵᱩᱡᱷᱟᱹᱣᱟᱹᱧ ᱤᱧ ᱫᱚ, ᱚᱱᱟᱛᱮ ᱨᱚᱦᱚᱭ ᱵᱟᱲᱟ ᱧᱚᱜ ᱦᱩᱭ ᱟᱠᱟᱱᱟ᱾ ᱟᱨ ᱱᱚᱛᱮ ᱫᱚᱧ ᱯᱷᱟᱫᱟ ᱦᱚᱪᱚ ᱟᱠᱟᱫ ᱠᱚᱣᱟ ᱛᱟᱵᱚᱱ᱾ ᱟᱨ ᱱᱚᱜᱼᱚ ᱱᱚᱛᱮ ᱫᱚ ᱜᱟᱡᱟᱲ ᱜᱮᱭᱟ, ᱦᱟᱯᱮ ᱵᱟᱹᱧ ᱯᱷᱟᱫᱟ ᱟᱠᱟᱫᱼᱟ, ᱵᱟᱹᱧ ᱯᱷᱟᱫᱟ ᱦᱚᱪᱚ ᱟᱠᱟᱫ ᱠᱚᱣᱟ᱾ ᱛᱚ ᱜᱟᱛᱮ ᱠᱚ, ᱱᱚᱰᱮᱱᱟᱜ ᱤᱧ ᱫᱮᱠᱷᱟᱣᱟᱫ ᱵᱚᱱᱟ, ᱧᱮᱞ ᱠᱮᱜᱼᱟ ᱵᱚᱱ ᱞᱮᱢᱵᱩ ᱫᱟᱨᱮ ᱠᱚ᱾ ᱟᱨ ᱱᱚᱣᱟ ᱠᱷᱚᱱ ᱱᱚᱛᱮ ᱵᱟᱦᱨᱮ ᱧᱚᱜ ᱨᱮ ᱵᱟᱨᱭᱟ ᱯᱮᱭᱟ ᱫᱟᱨᱮ ᱢᱮᱱᱟᱜᱼᱟ, ᱫᱮᱞᱟ ᱵᱚᱱ ᱚᱱᱟ ᱠᱚᱧ ᱫᱮᱠᱷᱟᱣ ᱟᱵᱚᱱ ᱠᱟᱱᱟ᱾ ᱜᱟᱛᱮ ᱠᱚ, ᱱᱚᱰᱮ ᱢᱤᱫᱴᱟᱝ ᱫᱟᱨᱮ ᱢᱮᱱᱟᱜ ᱛᱟᱵᱚᱱ, ᱦᱩᱰᱤᱧ ᱫᱷᱟᱨᱟ ᱜᱮᱭᱟ, ᱡᱚᱢ ᱴᱷᱩᱲᱜᱩᱫ ᱞᱟᱫᱮᱭᱟ ᱠᱚ, ᱡᱚᱢ ᱴᱷᱩᱲᱜᱩᱫ ᱞᱟᱫᱮᱭᱟ ᱠᱚ, ᱟᱫᱚᱧ ᱮᱴᱮᱫ ᱟᱠᱟᱫᱼᱟ ᱱᱟᱦᱟᱜ ᱛᱟᱵᱚᱱ᱾ ᱱᱚᱣᱟ ᱫᱚᱠᱚ ᱦᱩᱰᱤᱧ ᱦᱩᱰᱤᱧ ᱫᱷᱟᱨᱟ ᱜᱮᱭᱟᱭ ᱩᱱᱤ᱾ ᱦᱟᱯᱮ ᱚᱠᱚᱭᱮᱱᱟ ᱵᱟᱭ ᱴᱷᱤᱠᱟᱹᱜ ᱠᱟᱱᱟ᱾ ᱚᱦᱚ᱾ ᱱᱩᱜᱼᱩᱭ ᱱᱩᱭ ᱫᱟᱨᱮ, ᱱᱩᱜᱼᱩᱭ᱾ ᱱᱚᱣᱟ ᱫᱟᱨᱮ ᱫᱚ ᱦᱩᱭᱩᱜ ᱠᱟᱱᱟ ᱢᱟᱠᱟᱲ ᱠᱮᱸᱫᱟ ᱫᱟᱨᱮ ᱛᱟᱵᱚᱱ᱾ ᱵᱩᱨᱩ ᱠᱚᱨᱮ ᱛᱟᱦᱮᱱᱟ, ᱟᱫᱚ ᱟᱹᱜᱩ ᱠᱟᱛᱮᱧ ᱨᱚᱦᱚᱭ ᱟᱠᱟᱫᱼᱟ᱾ ᱟᱨ ᱟᱹᱰᱤ ᱪᱮᱦᱨᱟ ᱥᱟᱜᱮᱱ ᱞᱮᱱᱟ, ᱢᱮᱨᱚᱢ ᱠᱚ ᱡᱚᱢ ᱟᱠᱟᱫᱮᱭᱟ᱾ ᱟᱫᱚ ᱱᱤᱛᱚᱜ ᱫᱚ ᱱᱟᱦᱟᱜ ᱮᱴᱮᱫ ᱟᱠᱟᱱᱟ, ᱥᱟᱜᱮᱱᱚᱜᱼᱟ ᱫᱚᱦᱲᱟ, ᱚᱱᱮ ᱥᱟᱜᱮᱱᱚᱜ ᱠᱟᱱᱟ ᱛᱟᱵᱚᱱ᱾ ᱟᱪᱪᱷᱟ, ᱱᱚᱣᱟ ᱫᱚ ᱢᱟᱠᱟᱲ ᱠᱮᱸᱫᱟ ᱫᱟᱨᱮ ᱠᱟᱱᱟ᱾ ᱟᱨ ᱫᱮᱞᱟ ᱵᱚᱱ ᱟᱨ ᱢᱤᱫᱴᱟᱝ ᱞᱟᱥᱴ ᱫᱟᱨᱮ ᱢᱮᱱᱟᱭᱟ, ᱩᱱᱤ ᱦᱚᱸᱵᱚᱱ ᱧᱮᱞᱮᱭᱟ᱾ ᱱᱚᱣᱟ ᱠᱚᱨᱮ ᱥᱟᱹᱨᱩ ᱠᱚ ᱚᱢᱚᱱ ᱟᱠᱟᱱᱟ, ᱚᱱᱮ ᱚᱱᱠᱟ᱾ ᱟᱨ ᱱᱚᱜᱼᱚ ᱱᱚᱣᱟ, ᱚᱱᱟ ᱫᱟᱨᱮ ᱫᱚ, ᱚᱱᱟ ᱦᱩᱭᱩᱜ ᱠᱟᱱᱟ ᱥᱩᱭᱛᱟᱹᱢ ᱫᱟᱨᱮ᱾ ᱱᱩᱭ ᱥᱩᱭᱛᱟᱹᱢ ᱫᱟᱨᱮ ᱵᱟᱭ ᱡᱚᱜ ᱠᱟᱱᱟ, ᱦᱟᱯᱮ ᱛᱤᱥ ᱡᱚᱜ ᱠᱟᱱᱟ, ᱦᱩᱰᱤᱧ ᱫᱷᱟᱨᱟ ᱜᱮᱭᱟ ᱛᱚ ᱱᱟᱦᱟᱜ᱾ ᱟᱨ ᱱᱚᱣᱟ ᱫᱚ ᱵᱟᱲᱜᱮ ᱢᱩᱪᱟᱹᱫ ᱥᱮᱫ ᱨᱮ ᱰᱷᱚᱰᱟ ᱢᱮᱱᱟᱜᱼᱟ ᱛᱟᱵᱚᱱ, ᱡᱟᱣ ᱫᱚ ᱱᱚᱰᱮ ᱦᱚᱸ ᱦᱟᱹᱠᱩ ᱠᱚ ᱟᱲᱟᱜ ᱦᱩᱭᱩᱜ ᱜᱮ ᱛᱟᱦᱮᱱ, ᱟᱨ ᱱᱮᱥ ᱫᱚ ᱵᱟᱹᱧ ᱟᱲᱟᱜ ᱟᱠᱟᱫ ᱠᱚᱣᱟ᱾ ᱡᱚᱢ ᱞᱟᱹᱜᱤᱫ ᱛᱟᱦᱮᱱ ᱵᱷᱟᱹᱜᱤ ᱜᱮᱠᱚ ᱦᱩᱭᱩᱜᱼᱟ, ᱟᱫᱚ ᱱᱮᱥ ᱫᱚ ᱟᱲᱟᱜ ᱵᱟᱭ ᱦᱩᱭ ᱟᱠᱟᱱᱟ ᱦᱟᱯᱮ᱾ ᱛᱚ ᱜᱟᱛᱮ ᱠᱚ, ᱡᱚᱛᱚ ᱫᱟᱨᱮᱧ ᱫᱮᱠᱷᱟᱣᱟᱫ ᱵᱚᱱᱟ, ᱥᱟᱶᱛᱮ ᱵᱟᱲᱜᱮ ᱠᱚᱦᱚᱸ ᱵᱚᱱ ᱧᱮᱞ ᱠᱮᱜᱼᱟ᱾ ᱟᱨ ᱛᱮᱦᱮᱧᱟᱜ ᱵᱷᱤᱰᱤᱭᱳ ᱫᱚ ᱱᱮᱜᱼᱮ ᱱᱤᱝᱠᱟᱹ ᱫᱷᱟᱨᱟ ᱜᱮ ᱛᱟᱦᱮᱸ ᱠᱟᱱᱟ ᱛᱟᱵᱚᱱ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱟᱨ ᱱᱮᱜᱼᱮ ᱱᱤᱝᱠᱟᱹ ᱫᱷᱟᱨᱟ ᱜᱮ ᱱᱤᱭᱟᱹ ᱵᱟᱨᱥᱤᱧ ᱫᱚ ᱱᱟᱦᱟᱜ ᱵᱷᱤᱰᱤᱭᱳ ᱠᱚ ᱟᱹᱜᱩ ᱦᱩᱭᱩᱜ ᱠᱟᱱᱟ᱾ ᱟᱨ ᱚᱱᱠᱟ ᱜᱮ ᱱᱟᱦᱟᱜ ᱯᱨᱳᱜᱨᱟᱢ ᱠᱚ ᱥᱮᱴᱮᱨᱚᱜᱼᱟ ᱛᱟᱵᱚᱱ, ᱟᱯᱮ ᱠᱚ ᱨᱟᱹᱥᱠᱟᱹ ᱦᱚᱪᱚ ᱵᱟᱠᱷᱨᱟ ᱵᱷᱟᱹᱜᱤ ᱵᱷᱟᱹᱜᱤ ᱵᱷᱤᱰᱤᱭᱳ ᱟᱹᱜᱩ ᱞᱟᱹᱜᱤᱫ ᱤᱧ ᱪᱮᱥᱴᱟᱭᱟ ᱛᱟᱵᱚᱱ᱾ ᱟᱨ ᱱᱚᱝᱠᱟ ᱜᱮ ᱜᱚᱨᱚᱡᱽ ᱫᱩᱞᱟᱹᱲ ᱤᱧ ᱪᱮᱛᱟᱱ ᱨᱮ ᱟᱯᱮ ᱠᱚᱣᱟᱜ ᱛᱟᱦᱮᱱ ᱢᱟ᱾ ᱟᱨ ᱢᱩᱪᱟᱹᱫ ᱨᱮᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱱᱮᱰᱮ ᱜᱮᱵᱚᱱ ᱢᱩᱪᱟᱹᱫᱮᱜᱼᱟ᱾ ᱥᱟᱱᱟᱢ ᱠᱚᱜᱮ ᱵᱤᱫᱟᱹᱭ ᱡᱚᱦᱟᱨ᱾